ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱥᱮᱴᱮᱨ ᱟᱠᱟᱱᱟᱞᱤᱧ᱾ ᱟᱨ ᱧᱮᱞ ᱫᱟᱲᱮᱭᱟᱜ ᱠᱟᱱᱟ ᱯᱮ ᱵᱚᱫᱷᱮ ᱥᱮᱢ ᱥᱮᱢ ᱜᱮ ᱦᱚᱞᱚ ᱠᱮᱜᱼᱟ ᱞᱤᱧ ᱠᱚᱱᱥᱤᱰᱮᱱᱥᱤᱞᱤ᱾ ᱱᱤᱛᱚᱜ ᱫᱚ ᱤᱧ ᱫᱚ ᱚᱰᱚᱠᱚᱜ ᱠᱟᱹᱱᱟᱹᱧ ᱱᱟᱞᱦᱟ ᱛᱩᱢᱟᱹᱞ ᱞᱟᱹᱜᱤᱫ, ᱟᱨ ᱱᱩᱭ ᱫᱚ ᱡᱟᱹᱯᱤᱫ ᱞᱟᱹᱜᱤᱫ᱾ ᱦᱮᱸ, ᱵᱟᱰᱟᱭ ᱞᱤᱧ ᱱᱚᱣᱟ ᱜᱮ ᱞᱟᱹᱭᱟᱭ ᱱᱟᱦᱟᱜ, ᱵᱟᱰᱟᱭ ᱞᱤᱧ ᱱᱚᱣᱟ ᱜᱮ ᱵᱷᱟᱹᱵᱤᱛ ᱛᱟᱹᱞᱤᱧ᱾ ᱤᱧ ᱪᱟᱞᱟᱣ ᱯᱚᱨᱮ ᱟᱨ ᱪᱮᱫ ᱪᱤᱠᱟᱹᱭᱟ? ᱤᱧ ᱢᱟ ᱡᱚᱛᱚ ᱡᱟᱭᱜᱟ ᱯᱷᱳᱱᱤᱧ, ᱦᱳᱭ, ᱟᱨ ᱛᱟᱭᱱᱚᱢ ᱫᱚ ᱨᱚᱲ ᱠᱟᱱᱟ ᱯᱩᱨᱟᱹ ᱱᱚᱝᱠᱟ᱾ ᱛᱚ ᱢᱟ ᱛᱚᱵᱮ, ᱱᱩᱭ ᱫᱚ ᱟᱫ ᱴᱚᱠᱟᱭ ᱠᱟᱹᱱᱟᱹᱧ ᱱᱟᱦᱟᱜ᱾ ᱟᱨ ᱵᱷᱤᱰᱤᱭᱳ ᱨᱮᱜᱮ ᱱᱟᱦᱟᱜ ᱱᱩᱭ ᱜᱮ ᱛᱟᱦᱮᱱᱟ ᱠᱚᱱᱴᱤᱱᱤᱭᱩ, ᱟᱨ ᱤᱧ ᱠᱟᱹᱴᱤᱡ ᱪᱩᱞᱩᱝ ᱪᱟᱞᱟᱜ ᱠᱟᱹᱱᱟᱹᱧ, ᱤᱧ ᱚᱞᱨᱮᱰᱤ ᱰᱮᱨᱤ ᱦᱩᱭ ᱟᱠᱟᱱᱟᱹᱧ᱾ ᱟᱨ ᱡᱟᱹᱥᱛᱤ ᱵᱟᱝ ᱨᱚᱯᱚᱲᱤᱧ, ᱠᱷᱟᱹᱞᱤ ᱪᱚᱞᱚ ᱥᱟᱶᱛᱮ ᱤᱧ ᱠᱷᱟᱹᱞᱤ ᱵᱟᱭ ᱵᱟᱭ ᱴᱟᱴᱟᱧ ᱯᱮ, ᱛᱟᱨᱯᱚᱨᱮ ᱟᱯᱮ ᱠᱚᱱᱴᱤᱱᱤᱭᱩ ᱛᱟᱵᱚᱱ ᱯᱮ᱾ ᱦᱳᱭ, ᱩᱱᱤ ᱱᱤᱛᱚᱜ ᱠᱟᱹᱢᱤ ᱪᱟᱞᱟᱜ ᱠᱟᱱᱟᱭ ᱱᱟᱦᱟᱜ, ᱟᱹᱰᱤ ᱜᱟᱱ ᱟᱹᱰᱤ ᱜᱟᱱ ᱠᱟᱹᱢᱤ ᱠᱚ ᱢᱮᱱᱟᱜᱼᱟ᱾ ᱩᱱᱤ ᱠᱟᱹᱢᱤ ᱪᱟᱞᱟᱜ ᱞᱟᱦᱟ ᱨᱮᱢᱟ ᱵᱟᱰᱟᱭ ᱜᱮᱭᱟ ᱯᱮ, ᱛᱮᱦᱮᱧ ᱵᱮᱰ ᱯᱷᱮᱰ ᱠᱚ ᱥᱚᱡᱟ ᱥᱟᱡᱟ ᱠᱟᱛᱮ ᱜᱮ ᱥᱮᱱ ᱟᱠᱟᱱᱟᱭ, ᱡᱚᱫᱤᱭᱳ ᱱᱤᱛᱚᱜ ᱨᱩᱢᱟᱞ ᱯᱟᱸᱡᱟᱭᱟᱭ᱾ ᱢᱟᱱᱮ ᱱᱚᱰᱮ ᱜᱮ ᱢᱮᱱᱟᱜᱼᱟ᱾ ᱛᱟ ᱚᱠᱟ ᱡᱤᱱᱤᱥ ᱤᱧ ᱢᱤᱫᱴᱤᱡ ᱡᱤᱱᱤᱥ ᱜᱮ ᱵᱟᱝ ᱧᱟᱢ, ᱯᱟᱸᱡᱟ ᱧᱟᱢ ᱤᱧ᱾ ᱩᱱᱤ ᱯᱟᱸᱡᱟᱭᱟ ᱛᱚᱵᱮ ᱛᱚ ᱧᱟᱢᱟᱭ, ᱠᱳᱱᱳ ᱡᱤᱱᱤᱥ ᱵᱟᱭ ᱧᱟᱢᱟᱭ᱾ ᱵᱮᱜᱽ ᱚᱱᱟ ᱨᱩᱢᱟᱞ ᱱᱟᱦᱟᱜ ᱥᱟᱯᱷᱟ ᱠᱟᱜ ᱢᱮ, ᱦᱳᱭ, ᱱᱚᱰᱮ ᱫᱚᱦᱚ ᱠᱟᱜ ᱢᱮ᱾ ᱚ ᱦᱚᱸ, ᱴᱷᱤᱠ ᱜᱮᱭᱟ᱾ ᱟᱨ ᱱᱚᱰᱮ ᱵᱮᱜᱽ ᱠᱚ ᱯᱮᱠ ᱠᱟᱫᱤᱧ ᱯᱩᱨᱟᱹ, ᱟᱨ ᱚᱠᱟᱨᱮ ᱛᱟᱥᱮ ᱠᱮᱭᱟ ᱵᱟᱥ᱾ ᱢᱟᱱᱮ ᱱᱚᱰᱮ ᱜᱮ, ᱵᱟᱦ, ᱤᱧ ᱜᱩᱪᱷᱟᱹ ᱠᱟᱛᱮ ᱡᱚᱛᱚᱭ ᱫᱚᱦᱚᱭᱟᱹᱧ, ᱡᱚᱛᱚᱭ ᱜᱩᱪᱷᱟᱹ ᱠᱟᱛᱮ ᱫᱚᱦᱚᱭᱟᱹᱧ, ᱩᱱᱤ ᱟᱠᱟ ᱯᱮᱨᱮᱡ ᱪᱟᱵᱟᱭ ᱡᱚᱛᱚ ᱡᱟᱭᱜᱟ ᱨᱮ᱾ ᱟᱪᱪᱷᱟ, ᱤᱧ ᱢᱟ ᱛᱟᱥᱮ ᱛᱟᱥᱮ ᱠᱟᱹᱧ, ᱡᱚᱸᱫᱽᱨᱟ ᱞᱮᱠᱟ ᱢᱟ ᱵᱟᱝ ᱪᱟᱯᱟᱫ ᱜᱤᱰᱤ ᱠᱟᱹᱧ᱾ ᱛᱟᱥᱮ ᱠᱟᱭ, ᱢᱟᱱᱮ ᱪᱷᱟᱫᱽ ᱫᱚ ᱵᱟᱭ ᱥᱮᱱ ᱫᱟᱲᱮᱭᱟᱜ ᱠᱟᱱᱟᱭ, ᱚᱲᱟᱜ ᱨᱮᱜᱮ ᱛᱟᱥᱮᱭᱟᱭ, ᱥᱤᱛᱩᱝ ᱠᱷᱟᱹᱛᱤᱨ ᱛᱮ ᱵᱟᱭ ᱪᱟᱞᱟᱜ ᱠᱟᱱᱟ᱾ ᱵᱟᱝ? ᱟᱨ ᱪᱮᱫ, ᱱᱤᱛᱚᱜ ᱡᱩᱫᱤ ᱦᱮᱸᱫᱮ ᱤᱧ, ᱛᱷᱚᱲᱤ ᱱᱟ ᱟᱨ ᱠᱩᱲᱤ ᱢᱩᱲᱤ ᱠᱚ ᱯᱚᱴᱟ ᱫᱟᱲᱮᱭᱟᱠᱚᱧ, ᱵᱟᱯᱞᱟᱭᱮᱱ ᱫᱚᱧ᱾ ᱳ ᱵᱟᱵᱟ ᱨᱮ ᱵᱟᱵᱟ᱾ ᱣᱟᱱ ᱳᱢᱮᱱ ᱢᱮᱱ ᱳᱢᱮᱱ᱾ ᱴᱷᱤᱠ ᱜᱮᱭᱟ ᱛᱚᱵᱮ, ᱥᱮᱴᱮᱨ ᱠᱟᱛᱮ ᱠᱚᱞ ᱢᱮ᱾ ᱱᱤᱭᱟᱹ ᱵᱮᱜᱽ ᱛᱟᱢ ᱥᱟᱵ ᱢᱮ, ᱯᱷᱳᱱ ᱠᱚ ᱥᱟᱵ ᱟᱠᱟᱢ᱾ ᱪᱚᱞᱚ, ᱴᱟᱴᱟ᱾ ᱦᱮᱸ᱾ ᱛᱚ ᱥᱳᱱᱟ ᱢᱟ ᱪᱟᱞᱟᱣ ᱦᱩᱭᱱᱟᱭ ᱠᱟᱹᱢᱤ ᱛᱮ, ᱟᱨ ᱤᱧ ᱦᱚᱸ ᱚᱲᱟᱜ ᱨᱮ ᱟᱹᱰᱤ ᱜᱟᱱ ᱠᱤᱪᱷᱩ ᱠᱟᱹᱢᱤ ᱠᱚ ᱢᱮᱱᱟᱜ ᱜᱮᱭᱟ᱾ ᱟᱨ ᱪᱚᱸᱫᱟ ᱵᱟᱥᱟᱝ ᱠᱟᱹᱢᱤ ᱫᱚ ᱛᱮᱦᱮᱧ ᱴᱮᱱᱥᱚᱱ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱪᱚᱸᱫᱟ ᱵᱟᱥᱟᱝ ᱫᱚ ᱡᱟᱹᱥᱛᱤ ᱵᱟᱝ ᱠᱚᱨᱟᱭᱤᱧ, ᱦᱟᱞᱠᱟ ᱯᱷᱩᱞᱠᱟ ᱜᱮ ᱠᱚᱨᱟᱭᱤᱧ᱾ ᱥᱳᱱᱟ ᱢᱮᱱ ᱦᱚᱴᱚ ᱠᱟᱫᱤᱧᱟᱭ ᱡᱮ ᱱᱚᱣᱟ ᱩᱫᱽᱜᱟᱹᱨ ᱨᱮ ᱡᱟᱹᱥᱛᱤ ᱪᱮᱫ ᱦᱚᱸ ᱟᱞᱚᱢ ᱪᱚᱸᱫᱟᱭᱟ, ᱦᱟᱞᱠᱟ ᱰᱟᱹᱞᱤ ᱯᱷᱟᱹᱞᱤ ᱫᱟᱠᱟ ᱠᱚ, ᱢᱤᱫᱴᱟᱝ ᱵᱷᱟᱡᱟ ᱢᱟᱡᱟ ᱠᱚ᱾ ᱛᱚ ᱚᱱᱠᱟ ᱜᱮ ᱪᱮᱫ ᱦᱚᱸ ᱵᱟᱝ ᱪᱚᱸᱫᱟᱭᱤᱧ ᱡᱟᱹᱥᱛᱤ᱾ ᱟᱨ ᱦᱳᱭ, ᱤᱧᱟᱹᱜ ᱫᱟᱠᱟ ᱚᱲᱟᱜ ᱴᱟ ᱟᱹᱰᱤ ᱜᱟᱱ ᱠᱷᱟᱨᱟᱯ ᱪᱟᱵᱟ ᱟᱠᱟᱱᱟ᱾ ᱢᱟᱱᱮ, ᱞᱟᱹᱭ ᱞᱮᱫ ᱯᱮᱭᱟᱹᱧ ᱠᱤᱪᱷᱩ ᱫᱤᱱ ᱠᱷᱚᱱ ᱟᱹᱞᱤᱧᱟᱜ ᱢᱚᱱᱮ ᱠᱚ ᱠᱷᱟᱨᱟᱯ ᱛᱟᱦᱮᱸ ᱞᱮᱱᱟ, ᱦᱚᱲᱢᱚ ᱠᱚ ᱠᱷᱟᱨᱟᱯ ᱛᱟᱦᱮᱸ ᱞᱮᱱᱟ, ᱢᱚᱱᱮ ᱠᱚ ᱠᱷᱟᱨᱟᱯ ᱛᱟᱦᱮᱸ ᱞᱮᱱᱟ, ᱟᱨ ᱠᱷᱟᱹᱞᱤ ᱡᱟᱥᱴ ᱪᱚᱸᱫᱟ ᱛᱮ ᱪᱚᱸᱫᱟᱭᱮᱫ ᱛᱟᱦᱮᱱᱟᱞᱤᱧ᱾ ᱟᱨ ᱚᱱᱠᱟ ᱢᱟᱱᱮ ᱠᱟᱹᱢᱤ ᱠᱚ ᱴᱷᱤᱠ ᱢᱚᱛᱚ ᱵᱟᱝ ᱠᱚᱨᱟᱣ ᱠᱟᱹᱧ, ᱴᱷᱤᱠ ᱜᱮᱭᱟ᱾ ᱛᱚ ᱚᱱᱟ ᱠᱷᱟᱹᱛᱤᱨ ᱛᱮ ᱟᱹᱰᱤ ᱫᱤᱱ ᱠᱷᱚᱱ ᱡᱚᱸᱫᱽᱨᱟ ᱪᱟᱵᱟ ᱟᱠᱟᱱᱟ ᱫᱟᱠᱟ ᱚᱲᱟᱜ ᱴᱟ ᱥᱯᱮᱥᱟᱞᱤ᱾ ᱟᱨ ᱫᱟᱠᱟ ᱚᱲᱟᱜ ᱡᱩᱫᱤ ᱢᱟᱱᱮ ᱡᱚᱸᱫᱽᱨᱟ ᱛᱟᱦᱮᱱᱟ, ᱵᱮᱥ ᱵᱟᱝ ᱵᱩᱡᱷᱟᱹᱜ ᱜᱮᱭᱟ᱾ ᱛᱚ ᱚᱱᱟ ᱠᱷᱟᱹᱛᱤᱨ ᱛᱮ ᱵᱷᱟᱵᱤ ᱠᱤᱧ ᱵᱟᱝᱟ, ᱟᱨ ᱠᱤᱪᱷᱩ ᱫᱤᱱ ᱫᱚ ᱵᱷᱟᱵᱤ ᱛᱟᱦᱮᱱᱤᱧ ᱩᱫᱽᱜᱟᱹᱨ ᱜᱮ ᱵᱩᱡᱷᱟᱹᱜ, ᱦᱟᱯᱮ ᱜᱟᱯᱟ ᱠᱚᱨᱟᱣᱟᱹᱧ, ᱜᱟᱯᱟ ᱠᱚᱨᱟᱣᱟᱹᱧ, ᱱᱚᱝᱠᱟ ᱵᱷᱟᱵᱤ ᱛᱟᱦᱮᱱᱤᱧ᱾ ᱛᱚ ᱛᱮᱦᱮᱧ ᱯᱩᱨᱟᱹ ᱰᱤᱥᱟᱭᱤᱰ ᱠᱮᱜ ᱟᱹᱧ, ᱩᱫᱽᱜᱟᱹᱨ ᱮᱱᱟ ᱡᱟᱦᱟᱸᱭᱮᱱ, ᱛᱮᱦᱮᱧ ᱫᱚ ᱯᱩᱨᱟᱹ ᱥᱟᱯᱷᱟ ᱪᱟᱵᱟᱭᱮᱱᱟ᱾ ᱛᱚ ᱫᱮᱠᱷᱟᱭ ᱯᱮᱭᱟᱹᱧ ᱱᱤᱛᱚᱜ ᱪᱮᱠᱟ ᱞᱩᱠ ᱢᱮᱱᱟᱜᱼᱟ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ ᱠᱚ ᱯᱩᱨᱟᱹ ᱚᱜᱚᱪᱷᱟᱞᱚ ᱯᱩᱨᱟᱹ ᱪᱟᱵᱟ ᱟᱠᱟᱱᱟ᱾ ᱱᱚᱜᱼᱚᱭ ᱱᱚᱣᱟ ᱠᱚ ᱡᱚᱛᱚ ᱚᱜᱚᱪᱷᱟᱞᱚ ᱪᱟᱵᱟ ᱟᱠᱟᱱᱟ᱾ ᱱᱚᱣᱟ ᱠᱚ ᱠᱟᱹᱴᱤᱡ ᱪᱩᱞᱩᱝ ᱥᱟᱯᱷᱟ ᱥᱟᱹᱯᱷᱤ ᱠᱚᱨᱟᱣᱟᱹᱧ, ᱱᱚᱣᱟ ᱠᱚ ᱠᱟᱹᱴᱤᱡ ᱢᱩᱪᱷᱟᱹ ᱵᱟᱲᱟᱭᱟᱹᱧ᱾ ᱱᱚᱣᱟ ᱫᱷᱩᱲᱤ ᱢᱩᱲᱤ ᱠᱚ ᱦᱩᱭ ᱠᱟᱱᱟ ᱛᱚ, ᱠᱟᱹᱴᱤᱡ ᱠᱟᱹᱴᱤᱡ ᱢᱩᱪᱷᱟᱹ ᱦᱩᱭᱩᱜᱼᱟ᱾ ᱱᱚᱣᱟ ᱡᱟᱱᱞᱟ ᱴᱟ ᱠᱟᱹᱴᱤᱡ ᱥᱟᱯᱷᱟ ᱦᱩᱭᱩᱜᱼᱟ᱾ ᱟᱨ ᱜᱮᱥ ᱨᱮᱱᱟᱜ ᱚᱵᱚᱥᱛᱷᱟ ᱢᱟ ᱟᱨ ᱟᱞᱚᱯᱮ ᱞᱟᱹᱭᱟ, ᱜᱮᱥ ᱨᱮᱱᱟᱜ ᱚᱵᱚᱥᱛᱷᱟ ᱮᱠᱫᱚᱢ ᱠᱷᱟᱨᱟᱯ᱾ ᱡᱟᱹᱥᱛᱤ ᱵᱟᱝᱟ, 2 ᱫᱤᱱ ᱜᱟᱱ ᱡᱟᱥᱴ ᱵᱟᱝ ᱥᱟᱯᱷᱟ ᱟᱠᱟᱹᱧ, ᱚᱱᱟ ᱠᱷᱟᱹᱛᱤᱨ ᱛᱮ᱾ ᱛᱚ ᱛᱮᱦᱮᱧ ᱵᱮᱥ ᱞᱮᱠᱟ ᱥᱟᱯᱷᱟ ᱵᱟᱲᱟ ᱠᱟᱛᱮ ᱛᱟᱨᱯᱚᱨ ᱟᱵᱟᱨ ᱫᱮᱠᱷᱟᱭ ᱯᱮᱭᱟᱹᱧ ᱦᱟᱸᱜ᱾ ᱛᱚ ᱱᱤᱛᱚᱜ ᱧᱮᱞ ᱠᱮᱭᱟ ᱯᱮ ᱪᱮᱠᱟ ᱧᱮᱞᱚᱜ ᱠᱟᱱᱟ, ᱯᱩᱨᱟᱹ ᱠᱞᱤᱱ ᱠᱟᱛᱮ ᱛᱟᱨᱯᱚᱨ ᱫᱮᱠᱷᱟᱭ ᱯᱮᱭᱟᱹᱧ᱾ ᱛᱚ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱡᱷᱚᱛᱚ ᱠᱤᱪᱷᱩ ᱫᱟᱠᱟ ᱚᱲᱟᱜ ᱨᱮᱱᱟᱜ ᱠᱟᱹᱢᱤ ᱠᱚ ᱠᱚᱢᱯᱞᱤᱴ ᱪᱟᱵᱟ ᱟᱠᱟᱜ ᱟᱹᱧ᱾ ᱱᱚᱜᱼᱚᱭ ᱱᱚᱣᱟ ᱠᱚ ᱠᱟᱹᱴᱤᱡ ᱪᱩᱞᱩᱝ ᱥᱟᱯᱷᱟ ᱥᱟᱹᱯᱷᱤ ᱠᱟᱜ ᱟᱹᱧ᱾ ᱱᱚᱣᱟ ᱮᱠᱫᱚᱢ ᱚᱵᱚᱥᱛᱷᱟ ᱠᱷᱟᱨᱟᱯ ᱛᱟᱦᱮᱸ ᱞᱮᱱᱟ, ᱯᱟᱨᱪᱷᱟ ᱟᱠᱟᱜ ᱟᱹᱧ, ᱡᱟ ᱛᱟᱦᱮᱸ ᱞᱮᱱᱟ ᱡᱷᱚᱛᱚ ᱯᱟᱨᱪᱷᱟ ᱦᱩᱭ ᱠᱟᱜ ᱟᱹᱧ᱾ ᱟᱨ ᱤᱧᱟᱹᱜ ᱚᱵᱚᱥᱛᱷᱟ ᱧᱮᱞ ᱛᱟᱵᱚᱱ ᱯᱮ, ᱳ ᱢᱟᱭ ᱜᱚᱰ, ᱟᱨ ᱟᱞᱚᱯᱮ ᱞᱟᱹᱭᱟ᱾ ᱢᱟᱱᱮ ᱵᱷᱤᱰᱤᱭᱳ ᱮᱛᱚᱦᱚᱵ ᱞᱟᱦᱟᱨᱮ ᱧᱮᱞ ᱞᱮᱭᱟ ᱯᱮ, ᱯᱩᱨᱟᱹ ᱥᱟᱡᱟ ᱥᱟᱯᱲᱟ ᱠᱟᱛᱮ ᱛᱟᱦᱮᱸ ᱞᱮᱱᱟᱹᱧ, ᱯᱩᱨᱟᱹ ᱵᱟᱞ ᱵᱟᱞᱟ ᱛᱮ ᱞᱚᱦᱚᱫ ᱪᱟᱵᱟ ᱟᱠᱟᱱᱟᱹᱧ᱾ ᱱᱚᱰᱮᱱᱟᱜ ᱴᱤᱠᱞᱤ ᱚᱠᱟ ᱥᱮᱱ ᱪᱟᱞᱟᱣᱮᱱᱟ, ᱥᱤᱸᱫᱩᱨ ᱠᱚ ᱚᱴᱟᱝ ᱪᱟᱵᱟᱭᱮᱱᱟ, ᱞᱤᱯᱥᱴᱤᱠ ᱠᱚ ᱠᱟᱹᱴᱤᱡ ᱦᱟᱞᱠᱟ ᱦᱟᱞᱠᱟ ᱞᱟᱜᱟ ᱞᱤᱧ, ᱚᱱᱟ ᱠᱚ ᱡᱚᱛᱚ ᱚᱴᱟᱝ ᱪᱟᱵᱟᱭᱮᱱᱟ᱾ ᱢᱟᱱᱮ ᱮᱛᱚ ᱩᱫᱽᱜᱟᱹᱨ, ᱢᱟᱱᱮ ᱡᱚᱛ ᱡᱚᱛ ᱛᱮ, ᱡᱚᱛ ᱡᱚᱛ ᱛᱮᱜᱮ ᱡᱚᱛᱚ ᱪᱟᱵᱟᱭᱮᱱᱟ᱾ ᱛᱚ ᱦᱳᱭ, ᱫᱟᱠᱟ ᱨᱮᱱᱟᱜ ᱠᱟᱹᱢᱤ ᱫᱚ ᱠᱚᱢᱯᱞᱤᱴ ᱮᱱᱟ᱾ ᱱᱤᱛᱚᱜ ᱠᱷᱟᱹᱞᱤ ᱪᱚᱸᱫᱟ ᱵᱟᱥᱟᱝ ᱠᱚᱨᱟᱣ ᱦᱩᱭᱩᱜ ᱛᱤᱧ ᱠᱟᱱᱟ᱾ ᱟᱨ ᱫᱚᱢᱮ ᱜᱮ ᱩᱫᱽᱜᱟᱹᱨ ᱛᱮ ᱞᱚᱦᱚᱫ ᱪᱟᱵᱟ ᱟᱠᱟᱱᱟᱹᱧ ᱯᱩᱨᱟᱹ, ᱱᱚᱣᱟ ᱯᱩᱨᱟᱹ ᱥᱮᱛᱟᱜ ᱨᱮᱜᱮ ᱦᱚᱨᱚᱜ ᱞᱤᱧ, ᱯᱩᱨᱟᱹ ᱢᱟᱱᱮ ᱚᱫᱟ ᱪᱟᱵᱟᱭᱮᱱᱟ᱾ ᱛᱚ ᱱᱤᱛᱚᱜ ᱛᱩᱯᱩ ᱵᱟᱲᱟ ᱞᱟᱹᱜᱤᱫ ᱟᱨ ᱫᱟᱠᱟ ᱨᱮᱱᱟᱜ ᱠᱟᱹᱢᱤ ᱪᱟᱵᱟ ᱟᱠᱟᱱᱟ, ᱚᱱᱛᱮ ᱨᱮ ᱠᱟᱹᱴᱤᱡ ᱠᱟᱹᱴᱤᱡ ᱢᱮᱱᱟᱜᱼᱟ, ᱚᱱᱟ ᱠᱚ ᱠᱟᱹᱴᱤᱡ ᱥᱚᱡᱽ ᱵᱟᱲᱟ ᱠᱟᱛᱮ ᱛᱟᱨᱯᱚᱨ ᱛᱩᱯᱩ ᱞᱟᱹᱜᱤᱫ, ᱛᱩᱯᱩ ᱠᱟᱛᱮ ᱛᱟᱨᱯᱚᱨ ᱦᱤᱡᱩᱜ ᱠᱟᱹᱱᱟᱹᱧ᱾ ᱵᱤᱱᱟ ᱛᱩᱯᱩ ᱛᱮ ᱟᱯᱮ ᱥᱟᱞᱟᱜ ᱵᱟᱝ ᱨᱚᱯᱚᱲ ᱫᱟᱲᱮᱭᱟᱜ ᱠᱟᱹᱱᱟᱹᱧ, ᱯᱩᱨᱟᱹ ᱚᱵᱚᱥᱛᱷᱟ ᱠᱷᱟᱨᱟᱯ ᱵᱟᱞ ᱵᱟᱞᱟ ᱛᱮ᱾ ᱦᱮᱱᱟᱝ ᱢᱟ ᱧᱮᱞᱮᱫ ᱛᱟᱦᱮᱸ ᱯᱮ, ᱤᱧ ᱞᱟᱹᱭ ᱠᱮᱫ ᱯᱮᱭᱟᱹᱧ ᱡᱮ ᱛᱩᱯᱩ ᱠᱟᱛᱮ ᱦᱤᱡᱩᱜ ᱠᱟᱹᱱᱟᱹᱧ, ᱢᱮᱱᱠᱷᱟᱱ ᱮᱛᱚ ᱩᱫᱽᱜᱟᱹᱨ ᱛᱟᱦᱮᱸ ᱞᱮᱱᱟ᱾ ᱟᱨ ᱟᱞᱚᱯᱮ ᱞᱟᱹᱭᱟ, ᱱᱚᱰᱮ ᱩᱫᱽᱜᱟᱹᱨ ᱫᱤᱱ ᱨᱮᱜᱮ ᱡᱟᱹᱥᱛᱤ ᱠᱟᱨᱮᱱᱴ ᱪᱟᱞᱟᱜ ᱜᱮᱭᱟ᱾ ᱟᱨ ᱯᱷᱮᱱ ᱟᱹᱜᱩ ᱠᱟᱫᱤᱧᱟᱭ, ᱥᱳᱱᱟ ᱯᱷᱮᱱ ᱟᱹᱜᱩ ᱠᱟᱫᱤᱧᱟᱭ, ᱚᱱᱟ ᱵᱮᱴᱟᱨᱤ ᱵᱟᱞᱟ, ᱢᱟᱱᱮ ᱪᱟᱨᱡᱽ ᱵᱟᱞᱟ ᱟᱨᱠᱤ᱾ ᱢᱮᱱᱠᱷᱟᱱ ᱢᱟᱱᱮ ᱚᱱᱟ ᱥᱯᱤᱰ ᱩᱱᱟᱹᱜᱴᱟ ᱡᱟᱹᱥᱛᱤ ᱵᱟᱝᱟ, ᱛᱚ ᱢᱤᱫᱴᱮᱱ ᱡᱟᱭᱜᱟ ᱨᱮ ᱜᱩᱲᱫᱟᱹ ᱠᱟᱛᱮ ᱵᱟᱝᱠᱷᱟᱱ ᱫᱩᱲᱩᱵ ᱠᱟᱛᱮ ᱚᱱᱟ ᱯᱷᱮᱱ ᱪᱟᱹᱞᱩ ᱞᱮᱠᱷᱟᱱ ᱟᱹᱰᱤ ᱪᱚᱨᱚᱠ ᱦᱚᱭ ᱨᱮ ᱞᱟᱜᱟᱜ ᱜᱮᱭᱟ᱾ ᱢᱮᱱᱠᱷᱟᱱ ᱚᱱᱟ ᱠᱟᱹᱢᱤ ᱚᱲᱟᱜ ᱨᱮ, ᱢᱟᱱᱮ ᱫᱟᱠᱟ ᱚᱲᱟᱜ ᱨᱮ ᱠᱤ ᱡᱟᱦᱟᱸ ᱨᱮ ᱠᱟᱹᱢᱤ ᱨᱮ ᱡᱩᱫᱤ ᱞᱟᱜᱟᱜ ᱤᱧ ᱠᱟᱹᱢᱤ ᱴᱷᱮᱱ, ᱛᱚ ᱚᱱᱟ ᱢᱟᱱᱮ ᱦᱚᱭ ᱢᱟᱱᱮ ᱵᱚᱰᱤ ᱨᱮ ᱵᱟᱝ ᱞᱟᱜᱟᱜᱼᱟ, ᱦᱚᱲᱢᱚ ᱨᱮ ᱵᱟᱝ ᱞᱟᱜᱟᱜᱼᱟ᱾ ᱦᱟᱯᱮ ᱠᱟᱹᱴᱤᱡ ᱪᱩᱞᱩᱝ᱾ ᱛᱚ ᱤᱧ ᱢᱟ ᱦᱮᱱᱟᱝ ᱚᱱᱟ ᱠᱷᱟᱹᱛᱤᱨ ᱛᱮ ᱵᱷᱤᱰᱤᱭᱳ ᱠᱚᱱᱴᱤᱱᱤᱭᱩ ᱵᱟᱝ ᱫᱚᱦᱚ ᱞᱮᱭᱟᱹᱧ, ᱪᱚᱸᱫᱟ ᱵᱟᱥᱟᱝ ᱠᱟᱛᱮ ᱟᱨ ᱛᱩᱯᱩ ᱵᱟᱲᱟ ᱠᱟᱛᱮ ᱠᱟᱹᱴᱤᱡ ᱪᱩᱞᱩᱝ ᱨᱮᱥᱴ ᱠᱚ ᱦᱟᱛᱟᱣᱮᱫ ᱛᱟᱦᱮᱱᱤᱧ᱾ ᱥᱳᱱᱟ ᱦᱮᱡ ᱞᱮᱱᱟ ᱛᱟᱞᱟᱨᱮ, ᱦᱮᱡ ᱠᱟᱛᱮ ᱡᱚᱢ ᱵᱟᱲᱟ ᱠᱟᱛᱮ ᱩᱱᱤ ᱨᱩᱣᱟᱹᱲ ᱮᱱᱟᱭ᱾ ᱟᱨ ᱤᱧ ᱦᱚᱸ ᱵᱷᱤᱰᱤᱭᱳ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱮᱰᱤᱴ ᱠᱚᱨᱟ ᱠᱚᱨᱟ ᱛᱮᱜᱮ ᱜᱩᱲᱫᱟᱹ ᱞᱮᱱᱟᱹᱧ ᱠᱟᱹᱴᱤᱡ ᱪᱩᱞᱩᱝ᱾ ᱱᱤᱛᱚᱜ ᱟᱹᱰᱤ ᱪᱚᱨᱚᱠ ᱢᱟᱱᱮ ᱴᱷᱟᱱᱰᱟ ᱴᱷᱟᱱᱰᱟ ᱦᱚᱭ ᱵᱚᱞᱚᱭᱮᱱᱟ ᱥᱮ ᱡᱟᱱᱞᱟ ᱠᱷᱚᱱ, ᱛᱚ ᱤᱧ ᱠᱟᱹᱴᱤᱡ ᱪᱩᱞᱩᱝ ᱵᱮᱨᱮᱫ ᱮᱱᱟᱹᱧ, ᱵᱮᱨᱮᱫ ᱠᱟᱛᱮ ᱵᱟᱦᱟᱨ ᱥᱮᱱ ᱨᱮᱱᱟᱜ ᱚᱭᱮᱫᱟᱨ ᱧᱮᱞ ᱠᱮᱜᱼᱟᱹᱧ, ᱞᱮᱠᱤᱱ ᱩᱯᱷ, ᱱᱤᱛᱚᱜ ᱫᱚ ᱴᱷᱤᱠ ᱜᱮᱭᱟ᱾ ᱢᱟᱱᱮ ᱛᱤᱠᱤᱱ ᱛᱮ ᱮᱛᱚ ᱩᱫᱽᱜᱟᱹᱨ ᱛᱟᱦᱮᱸ ᱞᱮᱱᱟ, ᱱᱚᱣᱟ ᱵᱮᱰ ᱨᱮ ᱡᱮ ᱜᱤᱛᱤᱡ ᱟᱹᱧ, ᱢᱟᱱᱮ ᱢᱚᱱᱮ ᱠᱟᱱᱟ ᱡᱮᱱᱚ ᱥᱮᱸᱜᱮᱞ ᱪᱮᱛᱟᱱ ᱨᱮ ᱜᱤᱛᱤᱡ ᱠᱟᱹᱱᱟᱹᱧ᱾ ᱡᱟᱭᱦᱳᱠ, ᱱᱤᱛᱚᱜ ᱠᱟᱹᱴᱤᱡ ᱯᱷᱨᱮᱥ ᱢᱩᱰ, ᱢᱟᱱᱮ ᱯᱷᱨᱮᱥ ᱦᱟᱣᱟ, ᱯᱷᱨᱮᱥ ᱢᱩᱰ, ᱛᱚ ᱵᱮᱥ ᱵᱩᱡᱷᱟᱹᱜ ᱠᱟᱱᱟ᱾ ᱟᱨ ᱱᱤᱛᱚᱜ ᱱᱚᱜᱼᱚᱭ ᱧᱮᱞ ᱫᱟᱲᱮᱭᱟᱜ ᱠᱟᱱᱟ ᱯᱮ, ᱩᱱᱟᱹᱜ ᱜᱟᱱ ᱯᱩᱨᱟᱹ ᱱᱚᱣᱟ ᱫᱚ ᱦᱩᱭᱩᱜ ᱠᱟᱱᱟ ᱱᱮᱞ ᱯᱚᱞᱤᱥ ᱢᱮᱱᱟᱜᱼᱟ᱾ ᱩᱰᱩᱠ ᱟᱹᱧ ᱱᱤᱛᱚᱜ, ᱥᱤᱞᱮᱠᱴ ᱟᱹᱧ ᱚᱠᱟ ᱚᱠᱟ ᱦᱚᱨᱚᱜᱟᱹᱧ᱾ ᱛᱚ ᱧᱮᱞᱟᱯᱮ, ᱱᱚᱜᱼᱚᱭ ᱧᱮᱞ ᱛᱟᱵᱚᱱ ᱯᱮ, ᱱᱩᱱᱟᱹᱜ ᱜᱟᱱ ᱟᱨᱚ ᱛᱟᱦᱮᱸ ᱞᱮᱱᱟ, ᱚᱱᱟ ᱠᱚ ᱠᱤᱪᱷᱩ ᱪᱟᱯᱟᱫ ᱜᱤᱰᱤ ᱠᱟᱹᱧ, ᱟᱨ ᱱᱚᱣᱟ ᱠᱚᱫᱚ ᱡᱷᱚᱛᱚ ᱵᱮᱥ ᱵᱮᱥ ᱜᱮ ᱢᱮᱱᱟᱜᱼᱟ᱾ ᱛᱚ ᱢᱟᱱᱮ ᱱᱮᱞ ᱯᱚᱞᱤᱥ ᱠᱟᱞᱮᱠᱥᱚᱱ ᱫᱚ ᱟᱹᱰᱤ ᱡᱳᱨ ᱠᱩᱥᱤᱜ ᱜᱤᱭᱟᱹᱧ, ᱱᱮᱞ ᱯᱚᱞᱤᱥ ᱫᱚ ᱟᱹᱰᱤ ᱜᱟᱱ ᱠᱤᱨᱤᱧ ᱜᱤᱭᱟᱹᱧ᱾ ᱮᱴᱟᱜ ᱠᱤᱪᱷᱩ ᱢᱟᱱᱮ ᱥᱟᱡᱟ ᱡᱤᱱᱤᱥ ᱠᱤᱨᱤᱧ ᱜᱤᱭᱟᱹᱧ ᱥᱮ ᱵᱟᱝ, ᱱᱮᱞ ᱯᱚᱞᱤᱥ ᱫᱚ ᱫᱚᱢᱮ ᱠᱤᱨᱤᱧ ᱜᱤᱭᱟᱹᱧ᱾ ᱢᱮᱱᱠᱷᱟᱱ ᱱᱚᱜᱼᱚᱭ ᱵᱟᱯᱞᱟ ᱯᱚᱨᱮ ᱱᱚᱣᱟ ᱱᱮᱞ ᱯᱚᱞᱤᱥ ᱞᱟᱜᱟ, ᱴᱟᱭᱤᱢ ᱵᱟᱝ ᱧᱟᱢ ᱜᱤᱭᱟᱹᱧ ᱥᱮ ᱤᱧ ᱜᱮ ᱚᱞᱚᱥ ᱪᱟᱵᱟᱭᱮᱱᱟᱹᱧ, ᱤᱧ ᱫᱚ ᱵᱟᱝ ᱵᱟᱰᱟᱭᱟᱹᱧ᱾ ᱡᱟᱭᱦᱳᱠ, ᱛᱚᱵᱮ ᱟᱹᱰᱤᱜᱟᱱ ᱠᱟᱞᱟᱨ ᱫᱚ ᱢᱮᱱᱟᱜᱼᱟ, ᱧᱮᱞ ᱛᱟᱵᱚᱱ ᱯᱮ᱾ ᱱᱚᱣᱟ ᱵᱟᱨᱭᱟ ᱢᱟ ᱨᱤᱢᱩᱵᱷᱟᱨ, ᱟᱨ ᱱᱚᱜᱼᱚᱭ ᱱᱚᱣᱟ ᱯᱮᱭᱟ ᱩᱱ ᱦᱤᱞᱳᱜ ᱠᱤᱨᱤᱧ ᱞᱮᱭᱟᱹᱧ, ᱱᱚᱣᱟ ᱯᱮᱭᱟ᱾ ᱮᱠᱷᱚᱱᱳ ᱟᱹᱣᱨᱤ ᱦᱚᱨᱚᱜᱟᱹᱧ, ᱱᱚᱣᱟ ᱯᱤᱝᱠ ᱵᱟᱞᱟ ᱢᱟ ᱟᱹᱣᱨᱤ ᱦᱚᱨᱚᱜᱟᱹᱧ᱾ ᱟᱨ ᱱᱚᱣᱟ ᱠᱚ ᱢᱮᱱᱟᱜᱼᱟ, ᱱᱚᱜᱼᱚᱭ 101 ᱠᱟᱞᱟᱨ ᱢᱮᱱᱟᱜᱼᱟ ᱤᱧ ᱴᱷᱮᱱ ᱯᱩᱨᱟᱹ, ᱱᱚᱜᱼᱚᱭ ᱯᱤᱝᱠ ᱠᱟᱞᱟᱨ, ᱩᱱᱟᱹᱜ ᱜᱟᱱ ᱱᱮᱞ ᱯᱚᱞᱤᱥ᱾ ᱛᱚ ᱪᱚᱞᱚ, ᱚᱱᱟᱜᱮ ᱤᱧ ᱵᱟᱝ ᱥᱤᱞᱮᱠᱴ ᱫᱟᱲᱮᱭᱟᱜ ᱠᱟᱹᱱᱟᱹᱧ ᱡᱮ ᱚᱠᱟ ᱠᱟᱞᱟᱨ ᱦᱚᱨᱚᱜᱟᱹᱧ᱾ ᱛᱟᱨᱯᱚᱨ ᱞᱟᱥᱴ ᱨᱮ ᱯᱷᱟᱭᱱᱟᱞᱤ ᱰᱤᱥᱟᱭᱤᱰ ᱠᱮᱜᱼᱟᱹᱧ ᱡᱮ ᱱᱚᱜᱼᱚᱭ ᱯᱤᱝᱠ ᱠᱟᱞᱟᱨ ᱯᱮᱭᱟ ᱢᱟ ᱠᱤᱨᱤᱧ ᱞᱮᱭᱟᱹᱧ ᱱᱟᱣᱟ, ᱚᱱᱟ ᱵᱷᱤᱛᱨᱤ ᱱᱚᱣᱟ ᱯᱤᱝᱠ ᱴᱟ ᱟᱹᱣᱨᱤ ᱦᱚᱨᱚᱜᱟᱹᱧ, ᱚᱱᱟ ᱠᱷᱟᱹᱛᱤᱨ ᱵᱷᱟᱹᱵᱤ ᱠᱮᱜᱼᱟᱹᱧ ᱯᱤᱝᱠ ᱴᱟ ᱜᱮ ᱦᱚᱨᱚᱜ ᱞᱮᱜᱤᱧ᱾ ᱟᱨ ᱵᱟᱫ ᱵᱟᱹᱠᱤ ᱢᱟ ᱚᱞᱨᱮᱰᱤ ᱦᱚᱨᱚᱜ ᱪᱟᱵᱟ ᱟᱠᱟᱹᱧ᱾ ᱛᱚ ᱦᱳᱭ, ᱛᱚ ᱱᱚᱣᱟ ᱯᱷᱟᱴᱟᱯᱷᱟᱴ ᱦᱚᱨᱚᱜ ᱞᱮᱜᱤᱧ᱾ ᱟᱨ ᱛᱟᱨᱯᱚᱨ ᱥᱳᱱᱟ ᱦᱮᱡ ᱞᱮᱠᱷᱟᱱ ᱛᱟᱨᱯᱚᱨ ᱠᱟᱹᱴᱤᱡ ᱠᱚᱯᱷᱤ ᱵᱮᱱᱟᱣᱤᱧ ᱱᱟᱦᱟᱜ, ᱮᱠᱞᱟ ᱮᱠᱞᱟ ᱠᱚᱯᱷᱤ ᱧᱩ ᱵᱟᱝ ᱥᱟᱱᱟᱧ ᱠᱟᱱᱟ᱾ ᱟᱨ ᱥᱳᱱᱟ ᱥᱟᱞᱟᱜ ᱧᱩ ᱥᱟᱱᱟᱧ ᱜᱮᱭᱟ, ᱢᱮᱱᱠᱷᱟᱱ ᱥᱳᱱᱟ ᱟᱵᱟᱨ ᱠᱚᱯᱷᱤ ᱵᱟᱭ ᱧᱩᱭ ᱜᱮᱭᱟ᱾ ᱛᱟᱣ ᱦᱮᱡ ᱞᱮᱠᱷᱟᱱ ᱵᱮᱱᱟᱣᱤᱧ ᱱᱟᱦᱟᱜ᱾ ᱱᱚᱣᱟ ᱯᱷᱟᱴᱟᱯᱷᱟᱴ ᱦᱚᱨᱚᱜ ᱞᱮᱜᱤᱧ, ᱛᱟᱨᱯᱚᱨ ᱫᱮᱠᱷᱟᱭ ᱯᱮᱭᱟᱹᱧ ᱱᱟᱦᱟᱜ᱾ ᱱᱮᱞ ᱯᱚᱞᱤᱥ ᱢᱟ ᱞᱟᱜᱟ ᱜᱤᱭᱟᱹᱧ, ᱢᱮᱱᱠᱷᱟᱱ ᱩᱱᱟᱹᱜ ᱪᱚᱨᱚᱠ ᱵᱟᱝ ᱧᱮᱞᱚᱜ ᱠᱟᱱᱟ, ᱧᱮᱞ ᱛᱟᱵᱚᱱ ᱯᱮ᱾ ᱟᱨ ᱱᱚᱣᱟ ᱡᱮ ᱯᱤᱝᱠ ᱠᱟᱞᱟᱨ ᱚᱠᱟ ᱫᱮᱠᱷᱟ ᱠᱮᱫ ᱯᱮᱭᱟᱹᱧ, ᱱᱚᱣᱟ ᱫᱚ ᱢᱮᱴ ᱠᱟᱞᱟᱨ ᱠᱟᱱᱟ᱾ ᱤᱧ ᱵᱷᱟᱵᱤ ᱠᱮᱫᱟᱹᱧ ᱜᱞᱚᱥᱤ ᱦᱩᱭᱩᱜᱼᱟ᱾ ᱟᱹᱰᱤ ᱜᱟᱱ ᱦᱚᱲ ᱢᱮᱴ ᱠᱟᱞᱟᱨ ᱠᱩᱥᱤ ᱜᱮᱭᱟ ᱠᱚ, ᱢᱮᱱᱠᱷᱟᱱ ᱤᱧᱟᱹᱜ ᱛᱤ ᱨᱮ ᱩᱱᱟᱹᱜ ᱢᱮᱴ ᱠᱟᱞᱟᱨ ᱩᱱᱟᱹᱜ ᱪᱚᱨᱚᱠ ᱵᱟᱝ ᱧᱮᱞᱚᱜ ᱜᱮᱭᱟ᱾ ᱱᱤᱛᱚᱜ ᱠᱮᱢᱮᱨᱟ ᱨᱮ ᱵᱩᱡᱷᱟᱹᱜ ᱠᱟᱱᱟ ᱥᱮ ᱵᱟᱝᱟ, ᱢᱮᱱᱠᱷᱟᱱ ᱢᱟᱱᱮ ᱚᱨᱤᱡᱤᱱᱟᱞ ᱨᱮ ᱪᱮᱫᱠᱟ ᱴᱟᱭᱤᱯ ᱪᱚ ᱧᱮᱞᱚᱜ ᱜᱮᱭᱟ ᱢᱮᱴ ᱠᱟᱞᱟᱨ ᱴᱟ᱾ ᱟᱨ ᱱᱚᱣᱟ ᱠᱟᱹᱴᱩᱵ ᱨᱮ ᱞᱟᱜᱟᱣ ᱠᱟᱹᱧ, ᱱᱚᱣᱟ ᱫᱚ ᱜᱨᱤᱱ ᱠᱟᱞᱟᱨ᱾ ᱟᱨ ᱜᱨᱤᱱ ᱠᱟᱞᱟᱨ ᱴᱟ ᱟᱹᱰᱤ ᱪᱚᱨᱚᱠ ᱧᱮᱞᱚᱜ ᱠᱟᱱᱟ, ᱢᱮᱱᱠᱷᱟᱱ ᱠᱮᱢᱮᱨᱟ ᱨᱮ ᱩᱱᱟᱹᱜ ᱪᱚᱨᱚᱠ ᱵᱟᱝ ᱧᱮᱞᱚᱜ ᱠᱟᱱᱟ᱾ ᱚᱨᱤᱡᱤᱱᱟᱞ ᱨᱮ ᱜᱨᱤᱱ ᱴᱟ ᱪᱚᱨᱚᱠ ᱧᱮᱞᱚᱜ ᱠᱟᱱᱟ᱾ ᱛᱚ ᱡᱟᱭᱦᱳᱠ, ᱞᱟᱜᱟ ᱦᱩᱭ ᱠᱮᱜᱼᱟᱹᱧ ᱱᱚᱣᱟ ᱛᱤ ᱨᱮ᱾ ᱟᱨ ᱠᱩᱥᱤ ᱵᱟᱝ ᱞᱮᱠᱷᱟᱱ ᱦᱚᱸ ᱪᱤᱠᱟᱹ ᱠᱟᱱᱟ, ᱯᱩᱭᱥᱟᱹ ᱛᱮ ᱠᱤᱨᱤᱧ ᱟᱠᱟᱫ ᱛᱚ ᱱᱤᱛᱚᱜ ᱢᱟ ᱞᱟᱜᱟ ᱦᱩᱭᱩᱜ ᱜᱮᱭᱟ᱾ ᱛᱚ ᱵᱟᱨ ᱯᱮ ᱫᱤᱱ ᱛᱟᱦᱮᱱᱚᱜ, ᱛᱟᱨᱯᱚᱨ ᱟᱵᱟᱨ ᱪᱮᱧᱡᱽ ᱟᱹᱧ ᱱᱟᱦᱟᱜ᱾ ᱱᱤᱛᱚᱜ ᱱᱚᱜᱼᱚᱭ ᱯᱷᱟᱭᱱᱟᱞᱤ ᱫᱮᱠᱷᱟ ᱠᱮᱫ ᱯᱮᱭᱟᱹᱧ, ᱱᱚᱝᱠᱟ ᱧᱮᱞᱚᱜ ᱠᱟᱱᱟ᱾ ᱛᱚ ᱱᱚᱣᱟ ᱠᱟᱞᱟᱨ ᱴᱟ ᱧᱮᱞ ᱯᱮ, ᱱᱚᱰᱮ ᱟᱹᱰᱤ ᱪᱚᱨᱚᱠ ᱧᱮᱞᱚᱜ ᱠᱟᱱᱟ, ᱢᱮᱱᱠᱷᱟᱱ ᱦᱚᱨᱚᱜ ᱯᱚᱨ ᱩᱱᱟᱹᱜ ᱪᱚᱨᱚᱠ ᱵᱟᱝ ᱧᱮᱞᱚᱜ ᱠᱟᱱᱟ᱾ ᱟᱨ ᱱᱚᱣᱟᱴᱟ ᱜᱨᱤᱱ ᱠᱟᱞᱟᱨ᱾ ᱪᱚᱞᱚ, ᱱᱚᱣᱟ ᱜᱮ ᱫᱮᱠᱷᱟ ᱨᱮᱱᱟᱜ ᱛᱟᱦᱮᱸ ᱞᱮᱱᱟ ᱡᱮ ᱪᱮᱫ ᱞᱮᱠᱟ ᱧᱮᱞᱚᱜ ᱠᱟᱱᱟ᱾ ᱛᱟᱨᱯᱚᱨ ᱟᱵᱟᱨ ᱦᱤᱡᱩᱜ ᱠᱟᱱᱟᱞᱤᱧ ᱱᱟᱦᱟᱜ, ᱥᱳᱱᱟ ᱦᱮᱡ ᱞᱮᱠᱷᱟᱱ ᱠᱚᱯᱷᱤ ᱵᱮᱱᱟᱣ ᱠᱟᱛᱮ ᱦᱤᱡᱩᱜ ᱠᱟᱱᱟᱧ ᱱᱟᱦᱟᱜ᱾ ᱛᱚ ᱱᱤᱛᱚᱜ ᱥᱮᱴᱮᱨ ᱠᱟᱱᱟᱭ ᱨᱩᱢ ᱛᱮ, ᱧᱮᱞ ᱫᱟᱲᱮᱭᱟᱜ ᱠᱟᱱᱟ ᱯᱮ᱾ ᱮᱠᱷᱚᱱᱳ ᱟᱹᱣᱨᱤ ᱢᱟᱱᱮ ᱯᱷᱨᱮᱥᱚᱜ ᱟᱭ, ᱢᱳᱵᱟᱭᱤᱞ ᱧᱮᱞ ᱪᱷᱩᱴᱟᱹᱣ ᱠᱟᱱᱟᱭ᱾ ᱟᱨ ᱛᱮᱦᱮᱧ ᱦᱚᱸ ᱠᱚᱯᱷᱤ ᱵᱮᱱᱟᱣ ᱠᱟᱹᱧ ᱠᱟᱹᱴᱤᱡ ᱪᱩᱞᱩᱝ, ᱟᱨ ᱛᱮᱦᱮᱧ ᱫᱚ ᱟᱞᱜᱟ ᱢᱤᱫᱴᱟᱝ ᱠᱟᱯ ᱨᱮ᱾ ᱱᱚᱣᱟ ᱠᱟᱯ ᱡᱮ ᱧᱮᱞᱮᱜᱼᱟ ᱯᱮ, ᱱᱚᱣᱟ ᱨᱮ ᱟᱹᱰᱤ ᱜᱟᱱ ᱢᱮᱢᱳᱨᱤᱡᱽ ᱢᱮᱱᱟᱜᱼᱟ᱾ ᱱᱮ ᱥᱳᱱᱟ, ᱡᱚᱢ ᱢᱮ, ᱧᱩᱭ ᱢᱮ᱾ ᱠᱷᱟᱵᱚ ᱱᱟ᱾ ᱯᱞᱤᱡ, ᱧᱩᱭ ᱢᱮ ᱠᱟᱹᱴᱤᱡ ᱪᱩᱞᱩᱝ᱾ ᱞᱚᱞᱚ ᱞᱚᱞᱚ ᱵᱮᱱᱟᱣ ᱠᱮᱜᱼᱟᱹᱧ᱾ ᱟᱨᱮ, ᱱᱚᱣᱟ ᱠᱟᱯ ᱫᱚ, ᱠᱟᱯᱴᱟ ᱫᱚ ᱵᱮᱥ ᱜᱮᱭᱟ, ᱠᱟᱯ ᱨᱮ ᱧᱩᱭ ᱢᱮ᱾ ᱠᱟᱯ ᱫᱚ ᱪᱚᱜ ᱠᱮ᱾ ᱧᱩᱭ ᱢᱮ, ᱯᱞᱤᱡ᱾ ᱧᱮᱞ ᱢᱮ, ᱩᱱᱟᱹᱜ ᱠᱚᱥᱴᱚ ᱠᱟᱛᱮ ᱵᱮᱱᱟᱣ ᱠᱮᱜ ᱟᱹᱧ᱾ ᱟᱹᱰᱤ ᱟᱹᱰᱤ ᱥᱟᱨᱦᱟᱣ ᱤᱧ ᱞᱟᱹᱜᱤᱫ ᱵᱮᱱᱟᱣ ᱟᱠᱟᱫ ᱜᱮᱭᱟ᱾ ᱠᱤᱱᱛᱩ ᱠᱚᱛᱷᱟ ᱫᱚ ᱞᱟᱦᱟ ᱵᱷᱤᱰᱤᱭᱳ ᱨᱮ ᱧᱮᱞ ᱟᱠᱟᱫ ᱯᱮ, ᱩᱱᱤ ᱜᱮ ᱠᱚᱯᱷᱤ ᱮᱢᱟ ᱞᱮᱫᱤᱧᱟ, ᱱᱚᱝᱠᱟ ᱢᱟᱱᱮ ᱴᱮᱥᱴ ᱵᱩᱡᱷᱟᱹᱜ ᱜᱮᱭᱟ ᱵᱚᱞᱮ ᱤᱧ ᱴᱳᱴᱟᱞᱤ ᱵᱟᱝ ᱡᱚᱭᱮᱱ ᱫᱚᱨᱠᱟᱨ ᱵᱟᱹᱪᱩᱜ ᱤᱧᱟᱹᱜ᱾ ᱟᱨ ᱪᱟ ᱟᱹᱰᱤ ᱪᱚᱨᱚᱠ, ᱪᱟ ᱵᱟᱝ ᱧᱩ ᱦᱚᱲ, ᱠᱤᱱᱛᱩ ᱪᱟ ᱡᱤᱱᱫᱟᱵᱟᱫ, ᱡᱤᱱᱫᱟᱵᱟᱫ᱾ ᱪᱟ ᱨᱮᱦᱚᱸ ᱡᱩᱫᱤ ᱪᱤᱱᱤ ᱵᱟᱝ ᱢᱮᱥᱟᱭᱤᱧ ᱥᱮ, ᱪᱟ ᱦᱚᱸ ᱵᱟᱝ ᱧᱩ ᱫᱟᱲᱮᱭᱟᱜᱼᱟᱢ᱾ ᱮᱠᱪᱩᱭᱮᱞᱤ ᱱᱚᱰᱮ ᱪᱤᱱᱤ ᱞᱤᱢᱵᱩ ᱪᱟ ᱧᱩᱭ, ᱞᱤᱢᱵᱩ ᱨᱮ ᱵᱩᱞᱩᱝ ᱟᱨ ᱞᱤᱢᱵᱩ ᱢᱮᱥᱟ ᱞᱮᱠᱷᱟᱱ ᱛᱤᱱᱟᱹᱜ ᱴᱮᱥᱴᱤ ᱵᱩᱡᱷᱟᱹᱜ ᱜᱮᱭᱟ ᱵᱟᱰᱟᱭᱟᱢ? ᱟᱨᱟᱜ ᱪᱟ ᱚᱠᱟ ᱞᱟᱹᱭ ᱜᱮᱭᱟ ᱠᱚ? ᱧᱩ ᱠᱟᱜ ᱛᱤᱥ ᱦᱚᱸ? ᱱᱩᱭ ᱯᱟᱜᱽᱞᱟ ᱪᱮᱫ ᱦᱚᱸ ᱵᱟᱭ ᱵᱟᱰᱟᱭᱟ, ᱚᱱᱟ ᱠᱷᱟᱹᱛᱤᱨ ᱛᱮ ᱤᱧ ᱞᱟᱹᱜᱤᱫ ᱜᱮ ᱮᱠᱞᱟ ᱜᱮ ᱟᱹᱜᱩ ᱠᱟᱜ ᱤᱧ᱾ ᱵᱩᱡᱷᱟᱹᱣ ᱠᱮᱫᱟ ᱯᱮ ᱛᱚ? ᱛᱮᱦᱮᱧ ᱫᱚ ᱵᱟᱨᱭᱟ ᱠᱟᱯ ᱪᱮᱫᱟᱜ ᱵᱟᱹᱱᱩᱜᱼᱟ, ᱩᱱᱤ ᱵᱟᱰᱟᱭ ᱞᱤᱧ ᱡᱮ ᱵᱟᱭ ᱧᱩᱭᱟ, ᱚᱱᱟ ᱠᱷᱟᱹᱛᱤᱨ ᱛᱮ ᱤᱧ ᱞᱟᱹᱜᱤᱫ ᱟᱹᱜᱩ ᱠᱟᱜ ᱤᱧ᱾ ᱛᱚ ᱧᱩᱭ ᱞᱟᱹᱜᱤᱫ᱾ ᱞᱚᱞᱚ ᱜᱮᱭᱟ᱾ ᱟᱨ ᱱᱩᱭ ᱯᱷᱨᱮᱥ ᱵᱟᱲᱟ ᱠᱟᱛᱮ ᱦᱤᱡᱩᱜᱼᱟ ᱱᱟᱦᱟᱜ ᱱᱤᱛᱚᱜ ᱜᱮ᱾ ᱞᱟᱸᱜᱟ ᱪᱟᱵᱟ ᱟᱠᱟᱱᱟ ᱵᱮᱪᱟᱨᱟ᱾ ᱟᱨ ᱡᱚᱢ ᱧᱩ ᱫᱮᱠᱷᱟ ᱟᱵᱚᱱ᱾ ᱦᱳᱭ, ᱟᱨ ᱤᱧ ᱦᱚᱸ ᱞᱚᱜᱚᱱ ᱞᱚᱜᱚᱱ ᱠᱟᱹᱴᱤᱡ ᱪᱚᱸᱫᱟ ᱞᱟᱹᱜᱤᱫ ᱡᱟᱦᱟᱱᱟᱜ ᱜᱮ ᱡᱚᱢ ᱦᱩᱭᱩᱜᱼᱟ ᱥᱮ ᱟᱹᱭᱩᱵ ᱨᱮᱱᱟᱜ᱾ ᱢᱟᱱᱮ ᱫᱟᱠᱟ ᱚᱲᱟᱜ ᱨᱮ ᱠᱟᱹᱴᱤᱡ ᱪᱩᱞᱩᱝ 5 ᱢᱤᱱᱤᱴ ᱞᱟᱹᱜᱤᱫ ᱵᱚᱞᱚ ᱠᱟᱹᱱᱟᱹᱧ ᱥᱮ ᱵᱟᱝᱟ, ᱵᱟᱥ ᱩᱫᱽᱜᱟᱹᱨ ᱛᱮ ᱯᱟᱞᱵᱟᱞᱟ ᱛᱮ ᱯᱩᱨᱟᱹ ᱞᱚᱦᱚᱫ ᱪᱟᱵᱟᱭᱮᱱᱟᱹᱧ᱾ ᱱᱤᱛᱚᱜ ᱤᱧᱟᱹᱜ ᱪᱚᱸᱫᱟ ᱵᱟᱥᱟᱝ ᱠᱚᱢᱯᱞᱤᱴ, ᱤᱧ ᱨᱩᱴᱤ ᱛᱮᱭᱟᱨ ᱟᱠᱟᱫ ᱤᱧ, ᱡᱚᱢᱟᱹᱧ᱾ ᱢᱮᱛᱟ ᱠᱮᱫᱮᱭᱟᱹᱧ ᱡᱚᱢ, ᱨᱩᱴᱤ ᱫᱚ ᱵᱟᱭ ᱡᱚᱢ ᱞᱮᱜᱼᱟᱭ᱾ ᱛᱚ ᱩᱱᱤ ᱫᱚ ᱠᱷᱟᱹᱞᱤ ᱮᱠᱷᱮᱱ ᱩᱛᱩ ᱜᱮ ᱡᱚᱢᱮᱜᱼᱟᱭ, ᱧᱮᱞ ᱛᱟᱵᱚᱱ ᱯᱮ᱾ ᱢᱟᱱᱮ ᱵᱟᱦᱨᱮ ᱪᱮᱫ ᱠᱚᱪᱚ ᱡᱚᱢ ᱠᱟᱛᱮ ᱦᱤᱡᱩᱜ ᱠᱟᱱᱟ, ᱟᱡ ᱜᱮ ᱵᱟᱰᱟᱭᱟᱭ᱾ ᱪᱮᱫ ᱡᱚᱢ ᱟᱠᱟᱫ ᱥᱮ? ᱦᱮᱸ? ᱚᱠᱟ ᱮᱠᱥᱯᱨᱮᱥᱚᱱ ᱪᱮᱫ? ᱟᱨᱮ, ᱟᱢᱟᱜ ᱛᱤ ᱪᱷᱟᱲᱟ ᱟᱨ ᱚᱠᱟᱨ ᱡᱚᱢ ᱫᱟᱲᱮᱭᱟᱜ ᱟᱹᱧ? ᱢᱟᱱᱮ ᱠᱤᱪᱷᱩ ᱯᱷᱤᱥᱴᱤ ᱯᱷᱤᱥᱴᱤ ᱦᱩᱭ ᱠᱟᱱᱟ ᱯᱟᱪᱮ, ᱡᱚᱢ ᱠᱟᱛᱮ ᱵᱤ ᱠᱟᱛᱮ ᱜᱮ ᱢᱚᱱᱮ ᱦᱮᱡ ᱠᱟᱱᱟᱭ᱾ ᱠᱚᱯᱷᱤ ᱦᱚᱸ ᱵᱟᱭ ᱧᱩᱭ ᱞᱮᱭᱟ᱾ ᱟᱨ ᱱᱤᱛᱚᱜ ᱠᱷᱟᱹᱞᱤ ᱚᱱᱟ ᱡᱮᱦᱮᱛᱩ ᱡᱤᱞ ᱢᱮᱱᱟᱜᱼᱟ, ᱚᱱᱟᱛᱮ ᱡᱤᱞ ᱛᱮᱫ ᱜᱮ ᱡᱚᱢᱮᱜᱼᱟ, ᱡᱤᱞ ᱩᱛᱩ᱾ ᱟᱨ ᱤᱧ ᱞᱟᱹᱭ ᱠᱤᱧ ᱛᱟᱦᱞᱮ ᱪᱮᱫ ᱫᱚ ᱟᱞᱚᱢ ᱡᱚᱢᱟ? ᱵᱟᱝᱟ, ᱩᱛᱩ ᱫᱚ ᱡᱚᱢᱟᱭ, ᱡᱤᱞ ᱩᱛᱩ ᱛᱚ, ᱚᱱᱟ ᱠᱷᱟᱹᱛᱤᱨ ᱡᱚᱢᱟᱭ᱾ ᱱᱚᱜᱼᱚᱭ ᱡᱚᱢᱮᱜᱼᱟᱭ᱾ ᱫᱮᱠᱷᱤ ᱟᱨ ᱢᱤᱫ ᱡᱟᱭᱜᱟ ᱡᱚᱢ ᱢᱮ᱾ ᱟᱨᱮ, ᱟᱢᱟᱜ ᱛᱤ ᱨᱮᱱᱟᱜ ᱨᱟᱱ ᱪᱚᱸᱫᱟ ᱟᱢ ᱵᱷᱟᱜᱮ ᱢᱤᱥᱤᱝ᱾ ᱦᱳᱭ, ᱚᱱᱟ ᱦᱚᱸ ᱠᱟᱛᱷᱟ᱾ ᱛᱚ ᱪᱚᱞᱚ, ᱩᱱᱤ ᱢᱟ ᱡᱚᱢᱮᱜᱼᱟᱭ, ᱤᱧ ᱦᱚᱸ ᱱᱤᱛᱚᱜ ᱜᱮ ᱡᱚᱢᱟᱹᱧ ᱦᱟᱸᱜ, ᱟᱹᱜᱩᱭᱮᱜ ᱟᱹᱧ ᱤᱧᱟᱹᱜ ᱨᱩᱴᱤ ᱠᱚ᱾ ᱩᱛᱩ ᱥᱟᱨᱮᱡ ᱢᱮ ᱠᱟᱹᱴᱤᱡ ᱪᱩᱞᱩᱝ᱾ ᱟᱨᱚ ᱢᱮᱱᱟᱜ ᱜᱮᱭᱟ ᱡᱚᱫᱤᱭᱳ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱱᱤᱛᱚᱜ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ ᱱᱟᱦᱟᱜ, ᱱᱩᱭ ᱯᱩᱨᱟᱹ ᱞᱟᱸᱜᱟ ᱪᱟᱵᱟ ᱟᱠᱟᱱᱟᱭ᱾ ᱡᱟᱹᱯᱤᱫᱟᱢ ᱛᱚ? ᱯᱩᱨᱟᱹ᱾ ᱢᱟ ᱛᱚᱵᱮ᱾ ᱦᱳᱭ᱾ ᱵᱷᱤᱰᱤᱭᱳ ᱫᱚ ᱱᱚᱰᱮ ᱢᱩᱪᱟᱹᱫᱮᱜᱼᱟ ᱞᱤᱧ᱾ ᱦᱳᱭ᱾ ᱟᱨ ᱱᱩᱭ ᱜᱮ ᱥᱚᱫᱟᱞᱮ ᱧᱟᱢᱮᱭᱟ ᱯᱮ, ᱤᱧ ᱢᱟ ᱥᱚᱫᱟᱞᱮ ᱵᱟᱦᱟᱨ ᱨᱮᱜᱮ ᱛᱟᱦᱮᱱ ᱠᱟᱹᱱᱟᱹᱧ ᱱᱟᱦᱟᱜ᱾ ᱥᱮ ᱡᱟᱦᱟᱸ ᱠᱟᱹᱴᱤᱡ ᱪᱩᱞᱩᱝ ᱥᱮᱛᱟᱜ ᱵᱮᱲᱟ ᱦᱤᱡᱩᱜ ᱤᱧ, ᱵᱟᱠᱷᱟᱱ ᱟᱹᱭᱩᱵ ᱵᱮᱲᱟ᱾ ᱱᱤᱛᱚᱜ ᱚᱱᱠᱟ ᱜᱮ ᱯᱩᱨᱟᱹ᱾ ᱢᱟᱲᱟᱝ ᱫᱚ ᱱᱟᱭᱤᱴ ᱨᱮ ᱪᱟᱞᱟᱜ ᱠᱟᱱ ᱛᱟᱦᱮᱸᱫ, ᱛᱚ ᱥᱟᱨᱟ ᱫᱤᱱᱴᱟ ᱡᱟ ᱠᱚ ᱚᱲᱟᱜ ᱨᱮᱜᱮ ᱛᱟᱦᱮᱱ ᱠᱟᱱ ᱛᱟᱦᱮᱸᱫ᱾ ᱢᱮᱱᱠᱷᱟᱱ ᱱᱤᱛᱚᱜ ᱫᱚ ᱪᱮᱧᱡᱽ ᱟᱠᱟᱱ ᱛᱟᱭᱟ, ᱱᱤᱛᱚᱜ ᱫᱚ ᱫᱤᱱ ᱵᱮᱲᱟ ᱨᱮ ᱥᱮᱱᱚᱜ ᱠᱟᱱᱟ, ᱚᱱᱟ ᱠᱷᱟᱹᱛᱤᱨ ᱛᱮ ᱟᱫᱚ ᱵᱟᱯᱮ ᱧᱟᱢᱮᱭᱟ᱾ ᱚᱱᱠᱟ ᱛᱟᱞᱟ ᱛᱟᱞᱟ ᱨᱮ ᱠᱟᱹᱴᱤᱡ ᱠᱟᱹᱴᱤᱡ ᱧᱟᱢᱮᱭᱟ ᱯᱮ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱜ ᱟᱵᱚᱱ ᱱᱟᱣᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾